ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱫᱚ ᱟᱢᱟᱜ ᱱᱟᱯᱟᱭ ᱞᱟᱹᱜᱤᱫ ᱛᱮᱜᱮ᱾ ᱢᱟ ᱮᱱᱠᱷᱟᱱ ᱚᱱᱟ ᱜᱮᱵᱚᱱ ᱟᱸᱡᱚᱢ ᱥᱟᱹᱦᱤ ᱠᱟᱜ ᱢᱟ᱾ ᱟᱢᱟᱜ ᱱᱟᱯᱟᱭ ᱞᱟᱹᱜᱤᱫ ᱛᱮᱜᱮ᱾ ᱚᱠᱚᱭ ᱟᱡ ᱛᱮᱜᱮ ᱟᱢᱟᱜ ᱡᱤᱭᱚᱱ ᱠᱷᱚᱱᱮ ᱥᱟᱦᱟ ᱟᱠᱟᱱᱟ, ᱩᱱᱤ ᱫᱚ ᱟᱢᱟᱜ ᱡᱤᱭᱚᱱ ᱨᱮ ᱟᱞᱚᱢ ᱨᱩᱣᱟᱹᱲ ᱦᱮᱡ ᱦᱚᱪᱚ ᱟᱭᱟ᱾ ᱚᱥᱚᱛ ᱦᱚᱲ ᱥᱟᱞᱟᱜ ᱫᱚ ᱛᱤᱥ ᱦᱚᱸ ᱥᱚᱛ ᱤᱫᱤ ᱠᱟᱛᱮ ᱫᱚ ᱟᱞᱚᱢ ᱨᱚᱯᱚᱲ ᱫᱟᱯᱨᱟᱢᱟ᱾ ᱟᱹᱰᱤ ᱵᱟᱹᱲᱛᱤ ᱚᱦᱚᱝᱠᱟᱨ ᱦᱚᱲ ᱟᱨ ᱥᱟᱨᱛᱷᱚᱵᱟᱫᱤ ᱦᱚᱲ ᱴᱷᱮᱱ ᱠᱷᱚᱱ ᱫᱚ ᱚᱠᱛᱚ ᱫᱚ ᱟᱞᱚᱢ ᱠᱚᱭᱟ᱾ ᱠᱩᱢᱵᱽᱲᱩ ᱦᱚᱲ ᱴᱷᱮᱱ ᱠᱷᱚᱱ ᱫᱚ ᱛᱤᱥ ᱦᱚᱸ ᱜᱮᱭᱟᱱ ᱫᱚ ᱟᱞᱚᱢ ᱦᱟᱛᱟᱣᱟ, ᱟᱨ ᱵᱟᱝᱠᱷᱟᱱ ᱟᱢ ᱫᱚ ᱠᱩᱢᱵᱽᱲᱩ ᱜᱮᱭᱟᱱ ᱜᱮᱭ ᱮᱢᱟᱢᱟ᱾ ᱟᱹᱰᱤ ᱵᱟᱹᱲᱛᱤ ᱵᱮᱥᱛᱚ ᱛᱟᱦᱮᱱ ᱦᱚᱲ ᱴᱷᱮᱱ ᱠᱷᱚᱱ ᱫᱚ ᱜᱟᱛᱮ ᱜᱟᱯᱟᱛᱮᱜ ᱫᱚ ᱟᱞᱚᱢ ᱟᱥᱚᱜᱼᱟ, ᱪᱮᱫᱟᱜ ᱥᱮ ᱩᱱᱤ ᱫᱚ ᱟᱢ ᱥᱟᱞᱟᱜ ᱜᱟᱛᱮᱜ ᱫᱚ ᱚᱠᱛᱚ ᱜᱮ ᱵᱟᱭ ᱠᱩᱲᱟᱹᱣ ᱫᱟᱲᱮᱭᱟᱢᱟ᱾ ᱡᱟᱦᱟᱸᱭ ᱟᱡᱟᱜ ᱵᱷᱩᱞ ᱜᱮ ᱵᱟᱭ ᱥᱤᱠᱟᱹᱨ ᱛᱟᱭᱟ, ᱩᱱᱤ ᱴᱷᱮᱱ ᱠᱷᱚᱱ ᱫᱚ ᱥᱟᱦᱟ ᱨᱮᱜᱮ ᱛᱟᱦᱮᱱ ᱢᱮ, ᱟᱨ ᱵᱟᱝᱠᱷᱟᱱ ᱟᱢ ᱦᱚᱸᱭ ᱵᱷᱩᱞ ᱦᱚᱪᱚ ᱢᱮᱭᱟ᱾ ᱦᱚᱲᱟᱜ ᱵᱟᱹᱲᱤᱡ ᱥᱩᱴᱩᱡ ᱛᱩᱫ ᱦᱚᱲ ᱫᱚ ᱟᱹᱰᱤ ᱜᱟᱱ ᱦᱚᱲ ᱜᱮᱠᱚ ᱧᱟᱢᱚᱜᱼᱟ, ᱢᱮᱱᱠᱷᱟᱱ ᱱᱟᱯᱟᱭᱟᱜ ᱯᱟᱸᱡᱟ ᱧᱟᱢ ᱦᱚᱲ ᱫᱚ ᱠᱚᱢ ᱜᱮᱠᱚ ᱧᱟᱢᱚᱜᱼᱟ᱾ ᱟᱢᱤᱡ ᱮᱨᱟ ᱫᱚ ᱱᱚᱣᱟ ᱯᱮᱱᱮ ᱠᱟᱛᱷᱟ ᱢᱮᱱ ᱠᱟᱛᱮ ᱫᱚ ᱛᱤᱥ ᱦᱚᱸ ᱟᱞᱚᱢ ᱚᱯᱚᱢᱟᱱᱮᱭᱟ, "ᱟᱢ ᱵᱟᱯᱞᱟ ᱠᱟᱛᱮ ᱤᱧ ᱫᱚ ᱟᱹᱰᱤ ᱢᱟᱨᱟᱝ ᱤᱧ ᱵᱷᱩᱞ ᱟᱠᱟᱫᱟ, ᱟᱨ ᱵᱟᱝᱠᱷᱟᱱ ᱟᱢ ᱠᱷᱚᱱ ᱫᱚ ᱟᱹᱰᱤ ᱵᱷᱟᱹᱜᱤ ᱮᱨᱟᱧ ᱧᱟᱢ ᱠᱮᱭᱟ᱾" ᱱᱚᱝᱠᱟ ᱠᱟᱛᱷᱟ ᱫᱚ ᱵᱷᱩᱞ ᱠᱟᱛᱮ ᱦᱚᱸ ᱟᱢᱤᱡ ᱮᱨᱟ ᱫᱚ ᱟᱞᱚᱢ ᱢᱮᱛᱟᱭᱟ᱾ ᱱᱚᱣᱟ ᱛᱮᱫᱚ ᱟᱢ ᱛᱩᱞᱩᱡ ᱡᱚᱯᱲᱟᱣ ᱢᱮᱱᱟᱜ ᱟᱡᱟᱜ ᱜᱟᱹᱦᱤᱨ ᱫᱩᱞᱟᱹᱲ ᱵᱷᱟᱞᱚᱵᱟᱥᱟ ᱦᱚᱸ ᱛᱚᱯᱟᱜ ᱩᱛᱟᱹᱨᱚᱜ ᱛᱟᱭᱟ᱾ ᱵᱟᱦᱨᱮ ᱠᱟᱹᱢᱤ ᱠᱷᱚᱱ ᱦᱮᱡ ᱠᱟᱛᱮ ᱛᱤᱥ ᱦᱚᱸ ᱟᱢᱤᱡ ᱮᱨᱟ ᱫᱚ ᱟᱞᱚᱢ ᱨᱚᱦᱮᱫ ᱮᱭᱟ᱾ ᱱᱚᱣᱟ ᱨᱮᱫᱚ ᱟᱢᱤᱡ ᱮᱨᱟ ᱫᱚ ᱱᱚᱝᱠᱟᱭ ᱢᱚᱱᱮ ᱡᱚᱝᱟ, ᱡᱮ ᱟᱢ ᱫᱚ ᱩᱱᱤ ᱚᱥᱟᱱᱛᱤ ᱦᱚᱪᱚ ᱞᱟᱹᱜᱤᱫ ᱛᱮᱜᱮ ᱟᱢ ᱫᱚ ᱵᱟᱦᱨᱮ ᱠᱷᱚᱱ ᱚᱥᱟᱱᱛᱤ ᱜᱮᱢ ᱜᱮᱢᱮᱨ ᱟᱹᱜᱩ ᱫᱟᱨᱟᱭᱟ᱾ ᱱᱚᱝᱠᱟ ᱨᱮᱫᱚ ᱟᱢᱤᱡ ᱮᱨᱟ ᱫᱚ ᱫᱤᱱ ᱵᱷᱳᱨ ᱫᱩᱠ ᱦᱟᱹᱢᱵᱩᱫ ᱠᱟᱛᱮ ᱜᱮᱭ ᱛᱟᱦᱮᱱᱟ ᱟᱨ ᱟᱢ ᱛᱟᱺᱜᱤ ᱨᱮᱦᱚᱸ ᱵᱟᱭ ᱛᱟᱦᱮᱱᱟ᱾ ᱚᱲᱟᱜ ᱮᱨᱟ ᱨᱮᱱ ᱟᱭᱳᱼᱵᱟᱵᱟ ᱫᱚ ᱡᱩᱫᱤ ᱨᱮᱸᱜᱮᱡ ᱱᱟᱪᱟᱨ ᱦᱚᱲ ᱠᱟᱱᱟ ᱠᱤᱱ, ᱛᱚᱵᱮ ᱩᱱᱠᱤᱱ ᱫᱚ ᱛᱤᱥ ᱦᱚᱸ ᱦᱩᱰᱤᱧ ᱟᱞᱚᱢ ᱢᱚᱱᱮ ᱠᱤᱱᱟ ᱟᱨ ᱟᱢᱤᱡ ᱮᱨᱟ ᱥᱟᱢᱟᱝ ᱨᱮ ᱟᱹᱛᱷᱟᱹᱣᱲᱤ ᱟᱞᱚᱢ ᱨᱚᱲ ᱯᱟᱨᱚᱢ ᱠᱤᱱᱟ᱾ ᱩᱱᱠᱤᱱ ᱦᱚᱸᱛᱚ ᱦᱚᱲ ᱠᱟᱱᱟ ᱠᱤᱱ᱾ ᱟᱢᱨᱮᱱ ᱟᱭᱳᱼᱵᱟᱵᱟ ᱡᱮᱢᱚᱱ ᱠᱤᱱ ᱦᱟᱨᱟ ᱵᱩᱨᱩ ᱟᱠᱟᱫ ᱢᱮᱭᱟ, ᱟᱹᱠᱤᱱ ᱦᱚᱸᱛᱚ ᱟᱹᱠᱤᱱᱤᱡ ᱦᱚᱯᱚᱱ ᱮᱨᱟ ᱠᱤᱱ ᱦᱟᱨᱟ ᱵᱩᱨᱩ ᱟᱠᱟᱫᱮᱭᱟ᱾ ᱚᱱᱟ ᱵᱩᱡᱷᱟᱹᱣ ᱦᱩᱭᱩᱜ ᱛᱟᱢᱟ᱾ ᱟᱢᱤᱡ ᱮᱨᱟ ᱦᱚᱸᱛᱚ ᱟᱡ ᱨᱮᱱ ᱟᱭᱳᱼᱵᱟᱵᱟ ᱵᱟᱹᱜᱤ ᱦᱚᱴᱚ ᱠᱟᱛᱮ ᱟᱯᱮ ᱚᱲᱟᱜ ᱮ ᱦᱮᱡ ᱟᱠᱟᱱᱟ᱾ ᱩᱱᱤ ᱫᱚ ᱟᱯᱮ ᱚᱲᱟᱜ ᱨᱤᱱᱤᱡ ᱞᱚᱠᱠᱷᱤ ᱜᱮ ᱢᱚᱱᱮ ᱠᱟᱭ ᱢᱮ᱾ ᱟᱡ ᱨᱮᱱ ᱟᱭᱳᱼᱵᱟᱵᱟ ᱚᱯᱚᱢᱟᱱ ᱠᱟᱛᱮ ᱫᱚ ᱠᱚᱥᱴᱚ ᱫᱚ ᱟᱞᱚᱢ ᱮᱢᱟᱭᱟ᱾ ᱩᱱᱤ ᱫᱚ ᱫᱩᱞᱟᱹᱲ ᱮᱢ ᱟᱠᱟ ᱜᱮ ᱛᱟᱦᱮᱱ ᱢᱮ᱾ ᱢᱩᱪᱟᱹᱫ ᱨᱮ ᱥᱟᱱᱟᱢᱟᱜ ᱱᱟᱯᱟᱭᱚᱜᱼᱟ᱾ ᱵᱮᱥ ᱟᱢ ᱨᱮ ᱵᱷᱚᱨᱥᱟ ᱫᱚᱦᱚ ᱠᱟᱛᱮ ᱞᱟᱦᱟ ᱪᱟᱞᱟᱜ ᱢᱮ᱾ ᱢᱟ ᱮᱱᱠᱷᱟᱱ ᱛᱮᱦᱮᱧᱟᱜ ᱟᱢᱟᱜ ᱱᱟᱯᱟᱭᱟᱜ ᱞᱟᱹᱜᱤᱫ ᱛᱮᱜᱮ ᱱᱚᱣᱟ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱮᱫᱟ᱾ ᱢᱟ, ᱱᱚᱝᱠᱟᱱ ᱛᱷᱩᱛᱤ ᱠᱚ ᱡᱩᱫᱤ ᱯᱮ ᱠᱩᱥᱤᱭᱟᱛᱤᱧ ᱠᱟᱱ ᱠᱷᱟᱱ ᱫᱚ ᱞᱟᱭᱤᱠ, ᱥᱮᱭᱟᱨ ᱟᱨ ᱱᱚᱣᱟ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱫᱚᱦᱲᱟ ᱛᱮ ᱥᱤᱵᱤᱞ ᱫᱩᱞᱟᱹᱲ ᱜᱚᱰ ᱡᱚᱦᱟᱨ ᱮᱢ ᱠᱟᱛᱮ ᱜᱤᱧ ᱢᱩᱪᱟᱹᱫ ᱠᱮᱫᱟ᱾